ᱫᱟᱫᱟ ᱠᱩᱲᱤ ᱠᱟᱱᱟᱭ᱾ ᱦᱮᱸ, ᱚᱠᱟ ᱨᱮᱯᱮ ᱪᱟᱞᱟᱜ ᱠᱟᱱᱟ ᱞᱟᱹᱭ ᱢᱮ? ᱦᱟᱹᱛᱤᱢᱟᱨᱟ᱾ ᱟᱨ ᱠᱚᱢᱮᱱᱴ ᱠᱟᱛᱮ ᱞᱟᱹᱭ ᱯᱮ, ᱤᱧ ᱵᱚᱭᱦᱟ ᱠᱩᱲᱤ ᱪᱮᱫ ᱞᱮᱠᱟ ᱧᱮᱞᱚᱜ ᱠᱟᱱᱟ? ᱤᱧ ᱵᱚᱭᱦᱟ ᱠᱩᱲᱤ ᱠᱟᱱᱟ, ᱧᱮᱞ ᱯᱮ, ᱱᱟᱨᱥ ᱠᱩᱲᱤ ᱠᱟᱱ ᱛᱟᱞᱮᱭᱟᱭ᱾ ᱦᱟᱱᱠᱩ ᱛᱚᱨᱟ ᱠᱚ ᱪᱟᱞᱟᱣᱱᱟ᱾ Happy new year. ᱥᱟᱱᱟᱢ ᱠᱚ ᱱᱟᱣᱟ ᱵᱚᱪᱷᱚᱨ ᱡᱚᱦᱟᱨ ᱟᱨ ᱥᱮᱛᱟᱜ ᱡᱚᱦᱟᱨ ᱟᱨ happy new year, happy new year 2024᱾ ᱟᱨ ᱵᱤᱴᱤ ᱫᱚᱭ ᱞᱟᱜ ᱵᱟᱲᱟᱭᱮᱫ ᱠᱟᱱ ᱛᱤᱧᱟᱹ, ᱜᱤᱨᱡᱟᱹᱜ ᱠᱚ ᱥᱟᱯᱲᱟᱜ ᱠᱟᱱᱟ, ᱱᱚᱜᱼᱚᱭ ᱠᱚ ᱜᱟᱛᱮ ᱪᱟᱞᱟᱜ ᱠᱟᱱᱟ ᱜᱟᱛᱮ ᱠᱚ᱾ ᱟᱫᱚ ᱩᱱᱠᱩ ᱠᱚᱞᱮ ᱧᱮᱞ ᱵᱟᱲᱟᱭᱮᱫ ᱠᱚᱣᱟ, ᱥᱟᱯᱲᱟᱣᱮᱫ ᱠᱚᱣᱟᱞᱮ᱾ ᱩᱱᱠᱤᱱ ᱦᱟᱸᱰᱮ ᱤᱧ ᱜᱚᱜᱚ ᱟᱨ ᱤᱧ ᱦᱚᱯᱚᱱ ᱛᱤᱠᱤᱱ ᱠᱟᱱᱟ ᱠᱤᱱ, ᱦᱟᱹᱠᱤᱱ ᱦᱟᱸᱰᱮ᱾ ᱤᱧ ᱜᱚᱜᱚ ᱥᱟᱹᱲᱤ ᱞᱤᱧ ᱵᱟᱸᱫᱮᱭᱮᱫᱮ ᱠᱟᱱ ᱛᱟᱦᱮᱱᱟ᱾ ᱟᱫᱚ ᱩᱱ ᱥᱚᱢᱚᱭ, ᱮ ᱜᱚ, ᱱᱚᱛᱮ ᱢᱮ ᱜᱚ, ᱱᱟᱥᱮᱱᱟᱜ ᱜᱚ᱾ ᱫᱟᱱᱟᱝ ᱠᱟᱱᱟ ᱩᱱᱤ ᱛᱮ᱾ ᱫᱟᱱᱟᱝ ᱠᱟᱱᱟ᱾ ᱵᱟᱭ ᱧᱮᱞ ᱧᱟᱢᱚᱜ ᱠᱟᱱᱟ᱾ ᱟᱫᱚ ᱟᱨ ᱵᱟᱹᱵᱩ ᱦᱚᱸ ᱟᱡ ᱢᱟᱹᱥᱤ ᱛᱟᱹᱠᱤᱱ ᱥᱚᱸᱜᱮ ᱪᱟᱞᱟᱣ ᱮᱱᱟ, ᱩᱱᱠᱩ ᱚᱱᱛᱮ ᱚᱠᱟ ᱥᱮᱫ ᱪᱚᱠᱚ ᱪᱟᱞᱟᱣᱮᱱ ᱜᱟᱛᱮ ᱠᱚ᱾ ᱟᱨ ᱛᱮᱦᱮᱧ ᱫᱚ ᱠᱟᱱᱟ ᱱᱟᱣᱟ ᱵᱚᱪᱷᱚᱨ, ᱟᱨ ᱡᱚᱛᱚ ᱠᱚ ᱱᱟᱣᱟ ᱵᱚᱪᱷᱚᱨ ᱡᱚᱦᱟᱨ, ᱟᱨ ᱨᱟᱹᱥᱠᱟᱹ ᱱᱟᱣᱟ ᱵᱚᱪᱷᱚᱨ᱾ ᱟᱨ ᱩᱱᱠᱤᱱ ᱜᱤᱨᱡᱟᱹ ᱠᱚ ᱪᱟᱞᱟᱜ ᱞᱟᱹᱜᱤᱫ, ᱩᱱᱠᱤᱱ ᱛᱤᱸᱜᱩ ᱠᱟᱱᱟ, ᱤᱧ ᱜᱚ ᱛᱟᱹᱠᱤᱱ ᱠᱟᱱᱟ ᱠᱤᱱ ᱜᱟᱛᱮ ᱠᱚ ᱩᱱᱠᱤᱱ ᱫᱚ᱾ ᱤᱧ ᱜᱚᱜᱚ ᱟᱨ ᱤᱧ ᱦᱚᱯᱚᱱ ᱛᱤᱠᱤᱱ ᱠᱟᱱᱟᱭ᱾ ᱟᱨ ᱦᱟᱱᱛᱮ ᱠᱚ ᱦᱮᱱᱟᱜ ᱠᱚᱣᱟ, ᱟᱫᱚᱢ ᱫᱚᱠᱚ ᱪᱟᱞᱟᱣ ᱠᱟᱱᱟ᱾ ᱟᱹᱞᱤᱧ ᱫᱚ ᱵᱟᱹᱞᱤᱧ ᱪᱟᱞᱟᱜ ᱠᱟᱱᱟ, ᱵᱤᱴᱤ ᱢᱚᱡᱽ ᱵᱟᱭ ᱟᱹᱭᱠᱟᱹᱣ ᱫᱟ, ᱥᱩᱱᱩᱡ ᱠᱚ ᱡᱚᱨᱚᱜ ᱠᱟᱱ ᱛᱟᱭᱟ ᱜᱟᱛᱮ ᱠᱚ᱾ ᱦᱟᱯᱮ ᱞᱤᱧ ᱥᱩᱱᱩᱡ ᱠᱟᱭ ᱞᱟᱹᱜᱤᱫ᱾ ᱤᱧ ᱜᱚᱜᱚ ᱨᱮᱱ ᱫᱚ ᱨᱮᱰᱤᱭᱮᱱᱟ᱾ ᱫᱩ, ᱫᱩ ᱢᱟ᱾ ᱟᱹᱣᱨᱤᱢ ᱡᱚᱢᱟ? ᱚᱠᱟ ᱨᱮ ᱛᱟᱢ ᱡᱷᱚᱞᱟ? ᱦᱮᱱᱟᱜ ᱛᱟᱢ ᱜᱮᱭᱟ ᱜᱟᱹᱰᱤ ᱵᱷᱟᱲᱟ ᱠᱚ? ᱠᱷᱟᱜ ᱠᱚ ᱚᱲᱟᱜ ᱥᱤᱧ ᱠᱟᱜ ᱦᱟᱱᱛᱮ ᱜᱚᱲᱟ ᱥᱮᱫ ᱢᱟ ᱥᱤᱧ ᱜᱮ, ᱦᱮᱸ? ᱜᱤᱫᱤ᱾ ᱟᱫᱚ ᱪᱮᱫᱠᱟ ᱵᱤᱱ ᱫᱩᱲᱩᱵ ᱵᱟᱲᱟᱭᱮᱫᱟ? ᱪᱟ ᱵᱟᱵᱮᱱ ᱧᱩ ᱥᱟᱹᱛ ᱠᱟᱫ ᱪᱟ? ᱧᱩᱭ᱾ ᱚᱠᱟ ᱥᱮᱫ ᱩᱱᱤ ᱚᱱᱛᱮ ᱪᱟᱞᱟᱣᱱᱟ? ᱦᱮᱸ᱾ ᱩᱱᱤ ᱵᱟᱭ ᱵᱟᱹᱜᱤ ᱠᱤᱱ ᱠᱟᱱ ᱠᱤᱱ᱾ ᱧᱮᱞ ᱞᱮᱠᱚ ᱜᱤᱧ, ᱨᱟᱜᱟᱭ ᱪᱤᱠᱟᱹᱭᱟᱭ, ᱤᱱᱟᱹᱜ ᱛᱮᱧ ᱦᱤᱡᱩᱜᱼᱟ᱾ ᱚᱱᱛᱮ ᱜᱚ ᱪᱮᱫ ᱛᱮᱠᱚ ᱪᱟᱞᱟᱜ ᱠᱟᱱᱟ? ᱜᱤᱨᱡᱟᱹᱜ ᱠᱚ ᱪᱟᱞᱟᱜ ᱠᱟᱱᱟ ᱛᱮᱦᱮᱧ ᱫᱚ᱾ ᱠᱚ ᱜᱤᱨᱡᱟᱹᱜ ᱪᱟᱞᱟᱜ ᱦᱚᱲ ᱟᱹᱣᱨᱤ ᱠᱚ ᱪᱟᱞᱟᱜᱼᱟ ᱱᱩᱠᱩ᱾ ᱪᱮᱫ ᱦᱩᱭᱱᱟ? ᱛᱟᱞᱟ ᱫᱤᱱ ᱠᱚ ᱟᱭ ᱠᱟᱱᱟ, ᱯᱟᱥᱮᱡ ᱵᱟᱵᱩ ᱥᱟᱦᱚᱵ᱾ ᱦᱮᱸ, ᱡᱟᱹᱱᱤᱡ ᱮᱱᱛᱮᱫ ᱵᱟᱠᱚ ᱟᱹᱜᱩ ᱟᱠᱟᱫ ᱜᱟᱹᱰᱤ᱾ ᱟᱹᱣᱨᱤ ᱠᱚ ᱟᱹᱜᱩ, ᱤᱧ ᱪᱟᱞᱟᱣ ᱪᱟᱵᱟᱭᱮᱱᱟ, ᱵᱟᱵᱩ ᱛᱟᱭᱚᱢ ᱟᱠᱟᱱ᱾ ᱵᱟᱠᱚ ᱟᱹᱜᱩ᱾ ᱜᱟᱹᱰᱤ ᱟᱹᱣᱨᱤ ᱟᱹᱜᱩ, ᱟᱹᱜᱩ ᱜᱮ ᱟᱹᱣᱨᱤ ᱠᱚ ᱟᱹᱜᱩᱭᱟ? ᱟᱹᱣᱨᱤ᱾ ᱟᱫᱚ ᱡᱚᱛᱚ ᱦᱚᱲ ᱜᱮ ᱡᱚᱛᱚ ᱠᱚ ᱢᱟᱹᱡᱷᱞᱟᱹ ᱵᱟᱵᱟ ᱥᱟᱭᱠᱮᱞ ᱛᱮ ᱪᱟᱞᱟᱣ᱾ ᱢᱟᱹᱡᱷᱞᱟᱹ ᱜᱚ ᱱᱚᱛᱮ᱾ ᱟᱵᱟᱨ ᱚᱱᱟ ᱟᱨᱟᱜ ᱤᱭᱟᱹ, ᱱᱩᱠᱤᱱ ᱠᱤᱱ ᱛᱤᱸᱜᱩ, ᱪᱮᱫᱟᱜ ᱱᱚᱣᱟ ᱦᱮᱸᱫᱮ? ᱚᱠᱟᱴᱟᱜ ᱟᱨᱟᱜ? ᱩᱭᱩ ᱟᱠᱟᱫ ᱛᱟᱦᱮᱸᱫ ᱛᱟᱢ ᱛᱚ᱾ ᱱᱚᱣᱟ ᱥᱟᱹᱲᱤ ᱨᱮᱫᱚ ᱦᱮᱸᱫᱮᱭᱟᱜ ᱪᱮᱫᱟᱜ ᱮᱢ ᱩᱭᱩ ᱟᱠᱟᱫᱟ? ᱪᱮᱫ ᱟᱫᱚ ᱢᱚᱡᱽ ᱜᱮ ᱧᱮᱞᱚᱜᱼᱟ᱾ ᱪᱮᱫ ᱠᱷᱟᱡ ᱫᱚ᱾ ᱵᱟᱝ ᱫᱚ ᱟᱹᱭᱩᱵ ᱮ ᱩᱞᱴᱤᱭᱟᱜ ᱛᱟᱦᱮᱱ ᱵᱟᱝ? ᱠᱷᱟᱡ ᱫᱚ ᱩᱞᱴᱤᱭᱟᱜ ᱛᱟᱦᱮᱱ᱾ ᱦᱚᱸ, ᱦᱚᱸ, ᱵᱟᱹᱧ ᱧᱮᱞ ᱠᱮᱫᱟ᱾ ᱩᱞᱴᱤ ᱫᱚ ᱵᱟᱭ ᱩᱞᱴᱤ ᱠᱟᱫᱟ, ᱟᱴᱮᱫ ᱠᱟᱫᱟᱧ ᱚᱱᱟ ᱪᱮᱛᱟᱱ ᱨᱮ᱾ ᱡᱚᱛᱚ ᱦᱚᱲ ᱟᱨ ᱢᱟᱹᱡᱷᱞᱟᱹ ᱫᱚ᱾ ᱟᱨ ᱟᱯᱮ ᱯᱮ ᱫᱚ ᱥᱟᱵ ᱜᱮᱭᱟ᱾ ᱟᱹᱰᱤ ᱵᱟᱢ ᱥᱟᱵ ᱜᱤᱫᱽᱨᱟᱹ ᱫᱚ ᱦᱚᱵᱚᱨ ᱠᱚ ᱦᱩᱭᱩᱜᱼᱟ᱾ ᱦᱚᱵᱚᱨ ᱠᱚ ᱦᱩᱭᱩᱜᱼᱟ ᱜᱤᱫᱽᱨᱟᱹ ᱫᱚ᱾ ᱵᱚᱞᱮ ᱢᱮᱛᱟᱜ ᱠᱷᱟᱡ ᱥᱠᱩᱞ ᱠᱚ ᱪᱟᱞᱟᱜ ᱢᱮ᱾ ᱟᱫᱚᱧ ᱫᱚ ᱵᱟᱠᱤ ᱥᱟᱹᱛ ᱟᱠᱟᱫ ᱩᱱᱤ ᱢᱟ᱾ ᱥᱠᱩᱞ ᱨᱮ ᱫᱚᱢᱮ ᱰᱟᱹᱵᱽᱨᱟᱹᱜ ᱠᱟᱱ, ᱫᱟᱬᱟ ᱟᱹᱜᱩ ᱟᱠᱟᱫᱟᱭ᱾ ᱪᱮᱫ ᱵᱤᱴᱤ? ᱯᱟᱯᱟ, ᱯᱟᱯᱟ ᱚᱲᱟᱜ ᱨᱮ ᱢᱮᱱᱟᱭᱟ ᱵᱤᱴᱤ᱾ ᱦᱮᱸ, ᱟᱫᱚ ᱵᱟᱢ ᱥᱟᱦᱚᱵ ᱠᱷᱟᱡ ᱦᱟᱸᱜ ᱤᱧ ᱪᱟᱞᱟᱜᱼᱟ᱾ ᱟᱨ ᱫᱚ ᱵᱟᱵᱚᱱ ᱪᱟᱞᱟᱜᱼᱟ᱾ ᱟᱨ ᱦᱟᱱᱟ ᱠᱚᱨᱮᱱ ᱠᱚ ᱪᱟᱞᱟᱣ ᱱᱟ᱾ ᱱᱩᱭ ᱫᱚ ᱟᱡ ᱵᱟᱵᱟ ᱵᱟᱭ ᱧᱮᱞᱮ ᱠᱟᱱ, ᱚᱱᱟᱛᱮ ᱨᱟᱜ ᱮᱫᱟ ᱢᱟ᱾ ᱱᱩᱠᱩ ᱥᱟᱱᱟᱢ ᱜᱤᱨᱡᱟᱹ ᱪᱟᱞᱟᱜ ᱦᱚᱲ ᱧᱮᱞ ᱠᱚᱯᱮ, ᱡᱚᱛᱚ ᱦᱚᱲ ᱨᱚᱲ ᱯᱮ, ᱱᱟᱣᱟ ᱵᱚᱪᱷᱚᱨ ᱡᱚᱦᱟᱨ ᱨᱚᱲ ᱯᱮ᱾ ᱱᱟᱣᱟ ᱵᱚᱪᱷᱚᱨ ᱡᱚᱦᱟᱨ ᱨᱚᱲ ᱯᱮ ᱡᱚᱛᱚ ᱦᱚᱲ᱾ ᱟᱹᱞᱤᱧ ᱫᱚ ᱨᱩᱣᱟᱹᱜ ᱠᱟᱱᱟᱞᱤᱧ, ᱵᱟᱹᱞᱤᱧ ᱪᱟᱞᱟᱜ ᱠᱟᱱᱟ᱾ ᱦᱮᱸ᱾ ᱵᱟᱭ ᱦᱮᱣᱟ ᱜᱮ᱾ ᱨᱟᱜ ᱫᱟᱭ, ᱨᱟᱜ ᱫᱟᱭ᱾ ᱢᱟ ᱡᱚᱦᱟᱨ ᱟᱢ ᱞᱟᱹᱭ᱾ ᱮ ᱦᱚᱯᱚᱱ ᱴᱤ, ᱱᱚᱰᱮ ᱥᱯᱮᱥᱟᱞ ᱨᱚᱲ ᱞᱮᱢ ᱥᱮ ᱱᱟᱣᱟ ᱵᱚᱪᱷᱚᱨ ᱢᱚᱡᱽ ᱛᱮ᱾ ᱱᱩᱭ ᱫᱚ ᱤᱧ ᱵᱚᱭᱦᱟ ᱠᱩᱲᱤ ᱠᱟᱱᱟᱭ᱾ ᱦᱮᱸ, ᱚᱠᱟ ᱨᱮᱯᱮ ᱪᱟᱞᱟᱜ ᱠᱟᱱᱟ ᱞᱟᱹᱭ ᱢᱮ? ᱦᱟᱹᱛᱤᱢᱟᱨᱟ᱾ ᱟᱨ ᱠᱚᱢᱮᱱᱴ ᱠᱟᱛᱮ ᱞᱟᱹᱭ ᱯᱮ ᱤᱧ ᱵᱚᱭᱦᱟ ᱠᱩᱲᱤ ᱪᱮᱫ ᱞᱮᱠᱟ ᱧᱮᱞᱚᱜ ᱠᱟᱱᱟ᱾ ᱤᱧ ᱵᱚᱭᱦᱟ ᱠᱩᱲᱤ ᱠᱟᱱᱟᱭ, ᱧᱮᱞ ᱯᱮ, ᱱᱟᱨᱥ ᱠᱩᱲᱤ ᱠᱟᱱ ᱛᱟᱞᱮᱭᱟᱭ᱾ ᱟᱠᱩᱨᱤᱡ ᱥᱟᱹᱨ ᱛᱮᱫᱚ? ᱮ ᱥᱟᱹᱨᱛᱟ, ᱱᱚᱰᱮ ᱨᱚᱲ ᱢᱮ, Happy New Year᱾ Happy New Year ᱨᱚᱲ ᱢᱮ᱾ ᱚᱠᱟᱛᱮ ᱪᱟᱞᱟᱜ ᱠᱟᱱᱟ ᱯᱮ? ᱪᱟᱨᱪ ᱪᱟᱞᱟᱜ ᱠᱟᱱᱟ ᱯᱮ? ᱦᱮᱸᱫᱮ ᱢᱟ ᱵᱟᱝ ᱧᱮᱞ ᱧᱟᱢᱚᱜ ᱠᱟᱱ ᱛᱟᱭ, ᱠᱷᱟᱹᱞᱤ ᱯᱟᱣᱰᱟᱨ ᱛᱮᱜᱮ ᱵᱮᱥᱮᱫ ᱟᱠᱟᱫ ᱛᱟᱭ᱾ ᱡᱚᱫ ᱚᱪᱚᱜ ᱧᱚᱜ ᱛᱟᱭ ᱢᱮ᱾ ᱱᱩᱭ ᱵᱟᱞᱮ ᱛᱮ ᱦᱚᱵᱚᱨᱮᱭᱟ᱾ ᱟᱢ ᱫᱚ ᱮ ᱜᱚ, ᱥᱟᱹᱣᱩᱞ ᱛᱟᱹᱠᱤᱱ ᱥᱚᱸᱜᱮ ᱪᱟᱞᱟᱜ ᱢᱮ᱾ ᱦᱮᱸ, ᱦᱮᱸ᱾ ᱠᱷᱟᱡ ᱫᱚ᱾ ᱴᱳᱴᱳ ᱨᱮᱠᱚ ᱫᱮᱡ ᱯᱮᱨᱮᱡ ᱪᱟᱵᱟᱭᱮᱱᱟ ᱱᱩᱠᱩ᱾ ᱥᱟᱹᱲᱤ ᱫᱤ ᱢᱚᱡᱽ ᱛᱮ ᱥᱟᱢᱴᱟᱣ ᱛᱟᱢᱟᱱᱟ᱾ ᱱᱚᱣᱟ ᱛᱟᱭᱱᱚᱢ ᱟᱧᱪᱟᱨ, ᱦᱮᱸ᱾ ᱴᱷᱤᱠ ᱢᱟ, ᱵᱟᱭ ᱵᱟᱭ, ᱢᱚᱡᱽ ᱛᱮ ᱪᱟᱞᱟᱜ ᱯᱮ᱾ ᱦᱟᱱᱠᱩ ᱛᱚᱨᱟ ᱠᱚ ᱪᱟᱞᱟᱣᱱᱟ᱾ ᱦᱟᱱᱮ ᱦᱟᱸᱰᱮ ᱥᱩᱯᱟᱹᱨᱤ ᱵᱤᱞᱤ ᱧᱮᱞ ᱧᱟᱢ ᱠᱮᱫᱟ ᱜᱟᱛᱮ ᱠᱚ, ᱧᱮᱞ ᱯᱮ ᱛᱤᱱᱟᱹᱜ ᱵᱤᱞᱤ᱾ ᱵᱟᱝ, ᱪᱮᱫ ᱦᱟᱸᱜ ᱠᱚ ᱢᱮᱛᱟᱜᱼᱟ, ᱥᱩᱯᱟᱹᱨᱤ ᱫᱚ ᱵᱟᱝ, ᱢᱟᱱᱫᱟ ᱪᱮᱫ ᱦᱟᱸᱜ? ᱡᱟᱹᱢᱤᱨ᱾ ᱡᱟᱹᱢᱤᱨ ᱵᱤᱞᱤ᱾ ᱡᱟᱹᱢᱤᱨ ᱵᱤᱞᱤ ᱠᱟᱱᱟ᱾ ᱦᱮᱸ, ᱦᱟᱱᱮ ᱵᱟᱹᱦᱩ, ᱦᱟᱱᱮ᱾ ᱦᱳᱭ, ᱦᱟᱯᱮᱧ ᱡᱩᱢ ᱧᱚᱜ ᱠᱟᱜ ᱞᱮᱜᱮ᱾ ᱦᱟᱱᱮ᱾ ᱟᱭᱟ, ᱛᱤᱱᱟᱹᱜ ᱢᱚᱡᱽ ᱧᱮᱞᱚᱜ ᱠᱟᱱᱟ᱾ ᱤᱭᱩᱴᱤᱭᱩᱵ ᱨᱮᱧ ᱵᱮᱱᱟᱣᱮᱫ ᱠᱟᱱ ᱵᱟᱹᱵᱩ, ᱧᱮᱞ ᱛᱤᱧ ᱯᱮ, ᱦᱳᱭ᱾ ᱦᱮᱸ? ᱤᱧᱟᱹᱜ ᱵᱟᱯᱮ, ᱛᱚ ᱱᱩᱭ ᱫᱚ ᱵᱟᱹᱦᱩ ᱟᱹᱭᱟᱹᱧ, ᱵᱟᱹᱦᱩ ᱠᱩᱲᱤ ᱠᱟᱱᱟᱭ᱾ ᱢᱟ ᱦᱟᱭ ᱢᱮᱥᱮ ᱵᱟᱹᱦᱩ ᱠᱩᱲᱤ, ᱱᱟᱣᱟ ᱵᱚᱪᱷᱚᱨ ᱡᱚᱦᱟᱨ ᱨᱚᱲ ᱢᱮ᱾ ᱡᱚᱦᱟᱨ᱾ ᱦᱮᱸ, ᱱᱟᱣᱟ ᱵᱚᱪᱷᱚᱨ ᱡᱚᱦᱟᱨ᱾ ᱟᱨ ᱟᱹᱰᱤ ᱢᱚᱡᱽ ᱠᱟᱱᱟ ᱡᱟᱹᱢᱵᱤᱨ ᱵᱤᱞᱤ᱾ ᱟᱹᱰᱤ ᱪᱮᱦᱨᱟ ᱧᱮᱞᱚᱜ ᱠᱟᱱᱟ, ᱚᱱᱟ ᱪᱚᱴ ᱫᱟᱨᱮ ᱨᱮ ᱢᱮᱱᱟᱜᱼᱟ ᱦᱟᱱᱮ ᱦᱟᱸᱰᱮ᱾ ᱦᱮᱸ᱾ ᱟᱫᱚ ᱜᱟᱛᱮ ᱠᱚ, ᱱᱚᱸᱰᱮ ᱫᱚ ᱤᱧ ᱢᱚᱡᱽᱞᱟ ᱜᱚ ᱛᱟᱠᱚ ᱴᱷᱮᱡ 1 ᱛᱟᱹᱨᱤᱠᱷ ᱧᱤᱫᱟᱹ ᱥᱮᱡ ᱫᱚ ᱱᱚᱸᱰᱮ ᱠᱚ ᱯᱮᱲᱟᱭᱮᱫ ᱞᱮᱭᱟ ᱛᱮᱦᱮᱧ ᱫᱚ, ᱟᱨ ᱧᱤᱫᱟᱹ ᱠᱟᱱᱟ᱾ ᱟᱨ ᱱᱚᱣᱟ ᱫᱚ ᱫᱟᱠᱟ ᱡᱚᱢ ᱞᱟᱹᱜᱤᱫ ᱨᱮᱰᱤᱜ ᱠᱟᱱᱟ, ᱤᱧ ᱢᱚᱡᱽᱞᱟ ᱵᱟ ᱠᱟᱱᱟᱭ ᱱᱩᱭ ᱫᱚ᱾ ᱟᱫᱚ ᱩᱱᱟᱹᱜ ᱢᱟᱨᱥᱟᱞ ᱫᱚ ᱵᱟᱝ ᱧᱮᱞᱚᱜ ᱠᱟᱱᱟ ᱜᱟᱛᱮ ᱠᱚ, ᱱᱟᱭᱤᱴ ᱠᱟᱱᱟ ᱛᱚ, ᱧᱤᱫᱟᱹ ᱠᱟᱱᱟ, ᱚᱱᱟ ᱞᱟᱭᱤᱴ ᱛᱮ ᱮᱱᱮ ᱮᱱᱠᱟ ᱜᱮ ᱢᱟᱨᱥᱟᱞᱚᱜ ᱠᱟᱱᱟ᱾ ᱟᱨ ᱱᱚᱸᱰᱮ ᱫᱚ ᱫᱟᱠᱟ ᱡᱚᱢ ᱞᱟᱹᱜᱤᱫ ᱴᱮᱵᱤᱞ ᱠᱚᱭ ᱞᱟᱜᱟᱣᱮᱫ ᱠᱟᱱᱟ, ᱤᱧ ᱢᱚᱡᱽᱞᱟ ᱵᱟ ᱠᱟᱱᱟᱭ᱾ ᱟᱨᱦᱚᱸ ᱤᱧ ᱥᱟᱹᱧᱡᱽᱞᱟ ᱜᱚᱨᱮᱱ ᱠᱩᱲᱤ ᱦᱚᱸᱠᱤᱱ ᱦᱤᱡᱩᱜ ᱠᱟᱱᱟ ᱱᱟᱦᱟᱜ᱾ ᱟᱨ ᱜᱤᱫᱽᱨᱟᱹ ᱫᱚᱠᱤᱱ ᱡᱟᱹᱯᱤᱫ ᱠᱮᱫᱟ, ᱤᱧ ᱨᱮᱱ ᱦᱚᱸ ᱵᱟᱱᱟᱨ ᱜᱮ ᱵᱟᱹᱜᱤ ᱦᱚᱴᱚᱣᱟᱜ ᱠᱤᱱ ᱛᱟᱦᱮᱱᱟ, ᱟᱹᱞᱤᱧ ᱵᱟᱹᱞᱤᱧ ᱤᱫᱤ ᱞᱮᱫ ᱠᱤᱱᱟ, ᱟᱹᱞᱤᱧ ᱢᱚᱛᱚ ᱞᱤᱧ ᱪᱟᱞᱟᱣ ᱠᱟᱱᱟ᱾ ᱟᱨ ᱟᱡ ᱯᱟᱯᱟ ᱫᱚ ᱱᱚᱜᱼᱚᱭ ᱚᱱᱛᱮ ᱨᱮ ᱫᱩᱲᱩᱵ ᱠᱟᱱᱟ, ᱚᱱᱟ ᱥᱟᱭᱤᱰ ᱧᱚᱜ ᱥᱮᱫ ᱨᱮ ᱫᱟᱱᱟᱝ ᱧᱚᱜ ᱜᱮᱭᱟ, ᱚᱱᱛᱮ ᱨᱮ ᱫᱩᱲᱩᱵ ᱠᱟᱱᱟ, ᱪᱩᱞᱦᱟᱹ ᱦᱮᱱᱟᱜᱼᱟ ᱚᱱᱛᱮ ᱨᱮ ᱫᱩᱲᱩᱵ ᱠᱟᱱᱟ᱾ ᱟᱨ ᱱᱚᱣᱟ ᱫᱚ ᱠᱩᱨᱥᱤ ᱴᱮᱵᱤᱞ ᱠᱚ ᱱᱚᱜᱼᱚᱭ ᱚᱸᱰᱮ ᱞᱟᱜᱟᱣ ᱴᱷᱤᱠ ᱠᱮᱫᱟ, ᱡᱚᱛᱚᱭ ᱨᱮᱰᱤᱭᱮᱫᱟ᱾ ᱟᱨ ᱱᱩᱭ ᱚᱱᱛᱮ ᱠᱷᱚᱱ ᱦᱤᱡᱩᱜ ᱠᱟᱱ ᱫᱚ ᱤᱧ ᱢᱚᱡᱽᱞᱟ ᱜᱚ ᱠᱟᱱᱟᱭ ᱜᱟᱛᱮ ᱠᱚ᱾ ᱦᱟᱱᱮ ᱦᱟᱱᱟ ᱨᱩᱢ ᱨᱮ ᱫᱟᱠᱟ ᱠᱚᱫᱚ ᱠᱚ ᱟᱫᱮᱨᱮᱫ ᱠᱟᱱᱟ᱾ ᱟᱫᱚ ᱤᱧ ᱫᱚ ᱱᱚᱣᱟ ᱥᱟᱭᱤᱰ ᱨᱤᱧ ᱫᱩᱲᱩᱵ ᱠᱟᱱᱟ᱾ ᱟᱫᱚ ᱤᱧ ᱠᱚᱫᱚ ᱪᱚᱞᱚ ᱛᱷᱚᱲᱟ ᱜᱟᱱ ᱭᱟᱫᱽᱜᱟᱨ ᱞᱟᱹᱜᱤᱫ ᱤᱧ ᱠᱞᱤᱠ ᱠᱟᱜ ᱞᱮᱜᱮ᱾ ᱟᱨ ᱪᱚᱞᱚ ᱛᱚᱵᱮ ᱱᱚᱸᱰᱮ ᱫᱟᱠᱟ ᱠᱚ ᱟᱹᱜᱩ ᱥᱚᱨᱟᱜ ᱞᱮᱭᱟ ᱠᱚ᱾ ᱦᱟᱱᱮ ᱡᱤᱞ ᱩᱛᱩ ᱧᱮᱞ ᱛᱟᱠᱚ ᱢᱮ, ᱟᱨ ᱫᱟᱠᱟ ᱧᱮᱞ ᱦᱚᱪᱚᱧ ᱢᱮ᱾ ᱟᱹᱵᱤᱱᱟᱜ ᱦᱚᱸ᱾ ᱟᱨ ᱛᱤᱦᱤᱧ ᱫᱚ ᱚᱠᱟ ᱨᱮᱞᱮ ᱡᱚᱢ ᱫᱟ? ᱟᱯᱮ ᱜᱮ ᱨᱚᱲ ᱯᱮ ᱱᱚᱰᱮ᱾ ᱚᱱᱠᱟ ᱢᱮ᱾ ᱯᱮᱲᱟᱜ ᱞᱮ ᱦᱮᱡ ᱠᱟᱱᱟ᱾ ᱦᱮᱸ, ᱯᱮᱲᱟᱜ ᱞᱮ ᱦᱮᱡ ᱠᱟᱱᱟ᱾ ᱤᱧᱟᱹᱜ ᱮᱢ ᱟᱹᱜᱩ᱾ ᱱᱚᱸᱰᱮ ᱫᱚ ᱤᱧ ᱪᱟᱪᱤ ᱛᱟᱠᱚ ᱚᱲᱟᱜ ᱞᱮ ᱦᱮᱡ ᱠᱟᱱᱟ᱾ ᱵᱟᱝ, ᱟᱹᱞᱤᱧ ᱱᱚᱣᱟ ᱫᱚ ᱚᱠᱟ? ᱫᱟᱠᱟ ᱡᱚᱢ ᱦᱚᱦᱚ ᱟᱠᱟᱫ ᱞᱮᱭᱟ ᱠᱚ᱾ ᱯᱮᱲᱟ᱾ ᱯᱮᱲᱟ᱾ ᱱᱩᱭ ᱫᱚ ᱤᱧ ᱫᱤᱫᱤ, ᱱᱩᱭ ᱫᱚ ᱵᱚᱲᱚ ᱫᱤᱫᱤ᱾ ᱱᱩᱭ ᱫᱚ ᱤᱧ ᱛᱮᱧᱟᱝ, ᱤᱧ ᱡᱤᱡᱟᱡᱤ᱾ ᱱᱩᱭ ᱫᱚ ᱛᱮᱧᱟᱝ ᱠᱟᱱ ᱛᱟᱞᱮᱭᱟᱭ᱾ ᱫᱚᱨᱚᱜᱟ ᱛᱮᱧᱟᱝ᱾ ᱟᱹᱰᱤ ᱴᱮᱥᱴᱤ ᱵᱮᱱᱟᱜ ᱠᱟᱱᱟ᱾ ᱢᱟ ᱟᱫᱚ ᱥᱟᱱᱟᱢ ᱦᱚᱲ ᱱᱮᱣᱛᱟᱭᱮᱫ ᱯᱮᱭᱟᱞᱮ ᱡᱚᱢ, ᱦᱮᱸ ᱥᱮ ᱵᱟᱝ? ᱦᱮᱸ᱾ ᱪᱮᱫ ᱠᱟᱱᱟ ᱤᱭᱟᱹ, ᱦᱟᱹᱠᱩ, ᱟᱨ ᱪᱤᱠᱮᱱ ᱯᱤᱥ᱾ ᱧᱤᱫᱟᱹ ᱧᱤᱫᱟᱹ ᱦᱩᱭᱩᱜ ᱠᱟᱱᱟ ᱰᱤᱱᱟᱨ, ᱟᱫᱚ ᱚᱱᱟ ᱤᱭᱟᱹᱛᱮ ᱛᱷᱚᱲᱟ ᱜᱟᱱ ᱧᱩᱛ ᱜᱮ ᱧᱮᱞᱚᱜᱼᱟ ᱱᱟᱦᱟᱜ᱾ ᱟᱫᱚ ᱚᱱᱟ ᱫᱚ ᱢᱟ ᱵᱮᱸᱜᱮᱫ ᱢᱟᱨᱥᱟᱞ ᱠᱟᱛᱮ ᱧᱮᱞ ᱛᱟᱵᱚᱱ ᱯᱮ᱾